ᱡᱚᱭ ᱢᱟᱹᱥᱤ ᱡᱤᱥᱩ ᱢᱟᱨᱟᱝ᱾ ᱦᱮ ᱠᱷᱨᱤᱥᱴ ᱨᱮᱱ ᱫᱩᱞᱟᱹᱲᱤᱭᱟᱹ ᱵᱚᱭᱦᱟ ᱢᱤᱥᱨᱟ ᱟᱨ ᱜᱚᱜᱚ ᱵᱟᱵᱟ ᱠᱚ, ᱟᱯᱮ ᱥᱟᱱᱟᱢ ᱠᱚ ᱪᱮᱫ ᱞᱮᱠᱟ ᱦᱮᱱᱟᱜ ᱯᱮᱭᱟ? ᱤᱧ ᱟᱥᱚᱜ ᱠᱟᱱᱟ ᱤᱥᱥᱚᱨᱟᱜ ᱫᱟᱭᱟ ᱫᱩᱞᱟᱹᱲ ᱛᱮ ᱟᱯᱮ ᱥᱟᱱᱟᱢ ᱠᱚ ᱱᱟᱯᱟᱭ ᱜᱮ ᱦᱮᱱᱟᱜ ᱯᱮᱭᱟ᱾ ᱛᱚᱵᱮ ᱛᱤᱦᱤᱧ ᱫᱚ ᱵᱚᱪᱷᱚᱨ ᱨᱮᱭᱟᱜ 23 ᱨᱚᱵᱤᱵᱟᱨ ᱨᱮ ᱢᱮᱱᱟᱜ ᱵᱚᱱᱟ᱾ ᱛᱤᱦᱤᱧ ᱯᱟᱹᱦᱤᱞ ᱯᱟᱴ ᱵᱚᱱ ᱟᱸᱡᱚᱢᱟ ᱮᱡᱮᱠᱤᱭᱟᱹᱣᱟᱜ ᱯᱩᱛᱷᱤ ᱠᱷᱚᱱᱟᱜ 33 ᱨᱮᱭᱟᱜ 7 ᱠᱷᱚᱱ 9 ᱦᱟᱹᱴᱤᱧ ᱦᱟᱹᱵᱤᱡ᱾ ᱯᱨᱚᱵᱷᱩᱣᱟᱜ ᱠᱟᱛᱷᱟ ᱫᱚ ᱤᱧ ᱴᱷᱮᱱ ᱨᱚᱲ ᱮᱱᱟ, ᱮ ᱢᱟᱱᱣᱟ ᱦᱚᱯᱚᱱ, ᱤᱧ ᱫᱚ ᱤᱥᱨᱟᱭᱮᱞ ᱜᱷᱟᱨᱚᱸᱡᱽ ᱠᱚ ᱞᱟᱹᱜᱤᱫ ᱢᱤᱫᱴᱮᱱ ᱛᱟᱹᱱᱠᱷᱤᱭᱤᱡ ᱤᱧ ᱫᱚᱦᱚ ᱟᱠᱟᱫ ᱢᱮᱭᱟ᱾ ᱚᱱᱟ ᱤᱭᱟᱹᱛᱮ ᱤᱧᱟᱹᱜ ᱢᱚᱪᱟ ᱠᱷᱚᱱ ᱢᱤᱫᱴᱮᱱ ᱠᱟᱛᱷᱟᱢ ᱟᱸᱡᱚᱢ ᱞᱮᱠᱷᱟᱱ, ᱟᱢ ᱫᱚ ᱚᱱᱟ ᱤᱧ ᱧᱩᱛᱩᱢ ᱛᱮᱢ ᱪᱮᱫ ᱟᱠᱚᱢ᱾ ᱡᱩᱫᱤ ᱤᱧ ᱫᱚ ᱢᱤᱫᱴᱮᱱ ᱫᱩᱥᱴᱟᱹᱢᱤ ᱦᱚᱲᱤᱧ ᱢᱮᱛᱟᱭ, ᱮ ᱫᱩᱥᱴᱟᱹᱢᱤ, ᱠᱷᱟᱹᱴᱤ ᱜᱮᱢ ᱜᱩᱡᱩᱜᱼᱟ, ᱟᱨ ᱟᱢ ᱫᱚ ᱩᱱᱤ ᱟᱭᱟᱜ ᱵᱟᱹᱲᱤᱡ ᱦᱚᱨ ᱠᱷᱚᱱ ᱪᱟᱦᱟᱣ ᱨᱩᱣᱟᱹᱲ ᱚᱪᱚᱭᱮ ᱞᱟᱹᱜᱤᱫ ᱵᱟᱢ ᱨᱚᱲ ᱠᱷᱟᱱ, ᱛᱚᱵᱮ ᱫᱩᱥᱴᱟᱹᱢᱤ ᱦᱚᱲ ᱫᱚ ᱟᱭᱟᱜ ᱠᱟᱹᱭ ᱤᱭᱟᱹᱛᱮᱭᱮ ᱜᱩᱡᱩᱜᱼᱟ, ᱟᱨ ᱩᱱᱤᱭᱟᱜ ᱜᱩᱡᱩᱜ ᱨᱮᱭᱟᱜ ᱫᱟᱭ ᱫᱚ ᱟᱢ ᱨᱮ ᱯᱟᱲᱟᱜᱼᱟ᱾ ᱢᱮᱱᱠᱷᱟᱱ ᱫᱩᱥᱴᱟᱹᱢᱤ ᱦᱚᱲᱮᱢ ᱪᱮᱦᱟᱣ ᱞᱮᱠᱷᱟᱱ ᱟᱨ ᱟᱭᱟᱜ ᱦᱚᱨ ᱠᱷᱚᱱ ᱵᱟᱭ ᱟᱹᱪᱩᱨ ᱞᱮᱱᱠᱷᱟᱱ, ᱛᱚᱵᱮ ᱩᱱᱤ ᱫᱚ ᱟᱭᱟᱜ ᱠᱟᱹᱭ ᱤᱭᱟᱹᱛᱮᱭ ᱜᱩᱡᱩᱜᱼᱟ, ᱢᱮᱱᱠᱷᱟᱱ ᱟᱢᱟᱜ ᱡᱤᱭᱚᱱ ᱫᱚ ᱨᱩᱠᱷᱤᱭᱟᱹ ᱨᱮ ᱛᱟᱦᱮᱱᱟ᱾ ᱫᱚᱥᱟᱨ ᱯᱟᱴ ᱨᱳᱢᱤ ᱠᱚᱣᱟᱜ ᱪᱤᱴᱷᱤ 13 ᱨᱮᱭᱟᱜ 8 ᱠᱷᱚᱱ 10 ᱦᱟᱹᱴᱤᱧ ᱦᱟᱹᱵᱤᱡ᱾ ᱟᱯᱮ ᱫᱚ ᱨᱤᱱ ᱨᱮ ᱵᱚᱞᱚᱜ ᱫᱚ ᱮᱨᱮᱲ ᱯᱮ, ᱫᱩᱞᱟᱹᱲ ᱨᱮᱭᱟᱜ ᱨᱤᱱ ᱪᱷᱟᱰᱟ᱾ ᱡᱩᱫᱤ ᱟᱯᱮ ᱫᱚ ᱟᱯᱮ ᱟᱰᱮᱯᱟᱥᱮ ᱨᱮᱱ ᱠᱚᱯᱮ ᱫᱩᱞᱟᱹᱲᱮᱫ ᱠᱚ ᱠᱷᱟᱱ, ᱟᱯᱮᱭᱟᱜ ᱞᱮᱠ ᱠᱟᱹᱢᱤ ᱜᱮᱯᱮ ᱯᱩᱨᱟᱹᱣ ᱟᱠᱟᱫᱟ᱾ ᱮᱱᱛᱮ ᱥᱟᱱᱟᱢ ᱦᱩᱠᱩᱢ ᱠᱚ, ᱟᱞᱚᱢ ᱞᱚᱴ ᱜᱷᱩᱴᱤᱭᱟ, ᱟᱞᱚᱢ ᱠᱷᱩᱱᱟ, ᱟᱞᱚᱢ ᱠᱩᱢᱵᱽᱲᱩᱭᱟ, ᱟᱞᱚᱢ ᱞᱟᱞᱚᱪᱚᱜᱼᱟ, ᱟᱨ ᱮᱢᱟᱱ ᱛᱮᱭᱟᱜ ᱫᱚ ᱱᱤᱭᱟᱹ ᱮᱠᱟ ᱦᱩᱠᱩᱢ ᱨᱮᱜᱮ ᱜᱩᱴ ᱢᱤᱫ ᱟᱠᱟᱱᱟ, ᱢᱮᱛᱟᱜ ᱢᱮ, ᱟᱢ ᱟᱰᱮᱯᱟᱥᱮ ᱨᱮᱱ ᱠᱚ ᱟᱯᱱᱟᱨ ᱞᱮᱠᱟ ᱫᱩᱞᱟᱹᱲ ᱠᱚᱢ᱾ ᱫᱩᱞᱟᱹᱲ ᱫᱚ ᱱᱚᱝᱠᱟᱱ ᱡᱤᱱᱤᱥ ᱠᱟᱱᱟ, ᱚᱠᱟ ᱫᱚ ᱟᱰᱮᱯᱟᱥᱮ ᱨᱮᱱ ᱠᱚ ᱵᱟᱭ ᱦᱟᱹᱱ ᱫᱟᱲᱮᱭᱟᱠᱚ᱾ ᱚᱱᱟ ᱨᱮᱜᱮ ᱛᱚ ᱫᱩᱞᱟᱹᱲ ᱫᱚ ᱢᱤᱢᱤᱫ ᱦᱩᱠᱩᱢ ᱨᱮᱭᱟᱜ ᱯᱩᱨᱟᱹᱣ ᱛᱮᱫ ᱠᱟᱱᱟ᱾ ᱢᱟᱹᱛᱤᱭᱟᱜ ᱵᱟᱹᱜᱤ ᱥᱚᱢᱵᱟᱫ 18 ᱨᱮᱭᱟᱜ 15 ᱠᱷᱚᱱ 20 ᱦᱟᱹᱴᱤᱧ ᱦᱟᱹᱵᱤᱡ᱾ ᱡᱩᱫᱤ ᱟᱢ ᱵᱚᱭᱦᱟᱭ ᱜᱷᱟᱹᱴ ᱡᱟᱦᱟᱱ ᱞᱮᱠᱷᱟᱱ, ᱥᱮᱱ ᱠᱟᱛᱮ ᱩᱱᱤ ᱫᱚ ᱮᱥᱠᱟᱨ ᱨᱮ ᱵᱩᱡᱷᱟᱹᱣᱟᱭ ᱢᱮ᱾ ᱡᱩᱫᱤ ᱟᱸᱡᱚᱢ ᱠᱮᱫ ᱛᱟᱢ ᱠᱷᱟᱱ, ᱵᱚᱭᱦᱟ ᱫᱚᱢ ᱵᱟᱧᱪᱟᱣ ᱠᱮᱫᱮᱭᱟ᱾ ᱡᱩᱫᱤ ᱵᱟᱭ ᱟᱸᱡᱚᱢ ᱞᱮᱠᱷᱟᱱ, ᱢᱤᱫ ᱵᱟᱨ ᱦᱚᱲ ᱥᱚᱸᱜᱮ ᱛᱚᱨᱟ ᱡᱚᱝ ᱢᱮ, ᱡᱮᱢᱚᱱ ᱵᱟᱨᱭᱟ ᱥᱮ ᱯᱮᱭᱟ ᱜᱚᱦᱟ ᱠᱚᱣᱟᱜ ᱢᱚᱪᱟᱛᱮ ᱠᱟᱛᱷᱟ ᱫᱚ ᱠᱟᱡᱟᱠᱚᱜ᱾ ᱢᱮᱱᱠᱷᱟᱱ ᱩᱱᱠᱩᱣᱟᱜ ᱵᱟᱭ ᱟᱸᱡᱚᱢ ᱞᱮᱛᱟ ᱠᱚ ᱠᱷᱟᱱ, ᱢᱟᱹᱱᱰᱤᱨ ᱨᱮᱱ ᱠᱚ ᱞᱟᱹᱭ ᱟᱠᱚ ᱢᱮ᱾ ᱢᱟᱹᱱᱰᱤᱨ ᱨᱮᱱ ᱠᱚᱣᱟᱜ ᱦᱚᱸ ᱵᱟᱭ ᱟᱸᱡᱚᱢ ᱞᱮᱛᱟ ᱠᱚ ᱠᱷᱟᱱ, ᱩᱱᱤ ᱫᱚ ᱯᱚᱨᱡᱟᱹᱛ ᱟᱨ ᱢᱟᱹᱥᱩᱞ ᱩᱴᱷᱟᱹᱣ ᱦᱚᱲ ᱞᱮᱠᱟ ᱵᱩᱡᱷᱟᱹᱣᱟᱭ ᱢᱮ᱾ ᱤᱧ ᱫᱚ ᱟᱯᱮ ᱥᱟᱹᱨᱤᱱᱟᱜ ᱜᱤᱧ ᱢᱮᱛᱟᱯᱮ ᱠᱟᱱᱟ, ᱫᱷᱟᱹᱨᱛᱤ ᱨᱮ ᱟᱯᱮ ᱫᱚ ᱚᱠᱟ ᱯᱮ ᱛᱚᱞᱟ, ᱚᱱᱟ ᱫᱚ ᱥᱮᱨᱢᱟ ᱨᱮ ᱦᱚᱸ ᱛᱚᱞ ᱟᱠᱟᱱ ᱛᱟᱦᱮᱱᱟ, ᱟᱨ ᱫᱷᱟᱹᱨᱛᱤ ᱨᱮ ᱟᱯᱮ ᱫᱚ ᱚᱠᱟ ᱯᱮ ᱞᱟᱲᱟᱭᱟ, ᱚᱱᱟ ᱫᱚ ᱥᱮᱨᱢᱟ ᱨᱮᱦᱚᱸ ᱞᱟᱲᱟᱣ ᱟᱠᱟᱱ ᱜᱮ ᱛᱟᱦᱮᱱᱟ᱾ ᱟᱨᱦᱚᱸᱧ ᱢᱮᱛᱟᱯᱮ ᱠᱟᱱᱟ, ᱫᱷᱟᱹᱨᱛᱤ ᱨᱮ ᱟᱯᱮ ᱢᱩᱫᱽ ᱨᱮᱱ ᱵᱟᱨ ᱦᱚᱲ ᱢᱤᱫ ᱢᱚᱱᱛᱮ ᱡᱟᱦᱟᱱᱟᱜ ᱠᱤᱱ ᱠᱚᱭ ᱞᱮᱠᱷᱟᱱ, ᱥᱮᱨᱢᱟ ᱨᱮ ᱢᱮᱱᱟᱭ ᱟᱹᱯᱩᱧ ᱫᱚ ᱚᱱᱟᱭᱮ ᱯᱩᱨᱟᱹᱣ ᱛᱟᱹᱠᱤᱱᱟ᱾ ᱮᱱᱛᱮ ᱚᱠᱟᱨᱮ ᱵᱟᱨ ᱥᱮ ᱯᱮ ᱦᱚᱲ ᱤᱧ ᱧᱩᱛᱩᱢ ᱛᱮᱠᱚ ᱡᱟᱣᱨᱟᱜ ᱠᱟᱱ, ᱚᱸᱰᱮ ᱜᱮ ᱤᱧ ᱫᱚ ᱩᱱᱠᱩ ᱛᱩᱞᱩᱡ ᱤᱧ ᱛᱟᱦᱮᱱ ᱠᱟᱱᱟ᱾ ᱱᱤᱭᱟᱹ ᱜᱮ ᱛᱮᱦᱮᱧᱟᱜ ᱤᱥᱥᱚᱨᱟᱜ ᱠᱟᱛᱷᱟ ᱫᱚ᱾ ᱢᱟ ᱤᱥᱥᱚᱨᱟᱜ ᱫᱩᱞᱟᱹᱲ ᱨᱮ ᱨᱟᱹᱥᱠᱟᱹ ᱛᱮ ᱡᱚ ᱵᱟᱦᱟᱜ ᱯᱮ᱾ ᱟᱢᱮᱱ᱾